ᱛᱚ ᱤᱧ ᱟᱨ ᱢᱤᱱᱩ ᱫᱚ ᱦᱩᱭᱱᱟᱞᱤᱧ ᱨᱮᱰᱤ ᱟᱨ ᱟᱹᱞᱤᱧ ᱪᱟᱞᱟᱜ ᱠᱟᱱᱟᱞᱤᱧ ᱯᱟᱛᱟ ᱧᱮᱞ᱾ ᱡᱚᱦᱟᱨ ᱜᱮ ᱡᱚᱛᱚ ᱠᱚ, ᱟᱨ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱱᱤᱛᱚᱝ ᱟᱯᱮ ᱩᱭᱦᱟᱹᱨ ᱯᱮ, ᱫᱤᱫᱤ ᱚᱠᱟ ᱪᱟᱞᱟᱣ ᱠᱟᱱᱟ? ᱛᱚ ᱤᱧ ᱟᱨ ᱢᱤᱱᱩ ᱞᱤᱧ ᱪᱟᱞᱟᱣ ᱠᱟᱱᱟ ᱡᱟᱢᱥᱮᱫᱽᱯᱩᱨ ᱠᱟᱨᱱᱤᱵᱟᱞ, ᱡᱟᱦᱟᱸ ᱠᱤ ᱡᱟᱢᱥᱮᱫᱽᱯᱩᱨ ᱨᱤᱜᱟᱞ ᱢᱚᱭᱫᱟᱱ ᱨᱮ ᱞᱟᱜᱟᱣ ᱞᱮᱱᱟ ᱛᱟᱦᱮᱸᱫ᱾ ᱛᱚ ᱱᱚᱰᱮ ᱢᱤᱞᱤᱴᱟᱨᱤ ᱠᱚ ᱟᱹᱜᱩ ᱞᱮᱫᱟ ᱠᱚ ᱛᱟᱦᱮᱸᱫ ᱟᱠᱚᱣᱟᱜ ᱠᱩᱪ ᱤᱠᱣᱤᱯᱢᱮᱱᱴᱥ ᱟᱨ ᱣᱮᱯᱚᱱᱥ ᱠᱚ, ᱛᱚ ᱚᱱᱟᱜᱮ ᱟᱠᱚ ᱱᱚᱰᱮ ᱰᱤᱥᱯᱞᱮ ᱟᱠᱟᱫ ᱟᱠᱚ ᱟᱨ ᱟᱠᱚ ᱛᱤᱱᱟᱹᱜ ᱯᱮᱥᱮᱱᱴᱞᱤ ᱛᱟᱦᱮᱱ ᱚᱱᱟ ᱠᱚ ᱰᱮᱢᱚᱱᱥᱴᱨᱮᱥᱚᱱ ᱫᱮᱠᱷᱟᱣᱮᱫᱼᱟ ᱠᱚ᱾ ᱟᱨ ᱟᱫᱷᱟ ᱦᱚᱲ ᱠᱚᱢᱟ ᱚᱱᱟ ᱠᱚ ᱜᱚᱜ ᱠᱟᱛᱮ ᱯᱷᱳᱴᱳ ᱥᱟᱱᱟᱭᱮᱫ ᱠᱚᱣᱟ ᱛᱟᱦᱮᱸᱫ, ᱛᱚ ᱟᱹᱰᱤ ᱱᱟᱯᱟᱭ ᱛᱮ ᱩᱱᱠᱩ ᱮᱢᱟ ᱠᱚ ᱠᱟᱱᱟ ᱠᱚ ᱟᱨ ᱩᱱᱠᱩ ᱯᱷᱳᱴᱳᱜ ᱠᱟᱱᱟ ᱠᱚ᱾ ᱱᱚᱰᱮ ᱜᱟᱹᱰᱤ ᱠᱚ ᱟᱹᱜᱩ ᱟᱠᱟᱫ ᱠᱚ, ᱢᱤᱞᱤᱴᱟᱨᱤ ᱜᱟᱹᱰᱤ ᱡᱚᱛᱚ, ᱵᱟᱴ ᱤᱧ ᱢᱟ ᱱᱚᱣᱟ ᱢᱟ ᱜᱤᱫᱽᱨᱟᱹ ᱠᱷᱚᱱ ᱮᱱᱮᱡ ᱡᱚᱝ ᱟᱠᱟᱱᱟᱹᱧ᱾ ᱱᱤᱭᱟᱹ ᱜᱟᱹᱰᱤ ᱧᱮᱞ ᱧᱮᱞ ᱛᱮᱜᱮ ᱛᱚ ᱦᱟᱨᱟ ᱟᱠᱟᱱᱟᱹᱧ᱾ ᱤᱱ ᱠᱮᱥ ᱟᱯᱮ ᱵᱟᱯᱮ ᱵᱟᱲᱟᱭ ᱠᱷᱟᱱ ᱞᱟᱹᱭ ᱟᱯᱮ ᱠᱟᱹᱱᱟᱹᱧ, ᱤᱧ ᱵᱟᱵᱟ ᱜᱮ ᱠᱷᱩᱫ ᱢᱤᱞᱤᱴᱟᱨᱤ ᱨᱮ ᱛᱟᱦᱮᱸ ᱞᱮᱱᱟ ᱛᱟᱦᱮᱸᱫ᱾ ये बड़ा वाला। हे, मिकी माउस देखो। ये बड़ा लगता है। ᱟᱨ ᱱᱚᱣᱟ ᱜᱟᱹᱰᱤ ᱧᱮᱞ ᱯᱮ ᱛᱤᱱᱟᱹᱜ ᱩᱥᱩᱞ ᱜᱮᱭᱟ, ᱟᱨ ᱱᱚᱣᱟ ᱥᱩᱴ ᱦᱚᱨᱚᱜ ᱟᱠᱟᱫ ᱟᱹᱧ ᱪᱮ ᱚᱱᱟᱛᱮ ᱫᱮᱡ ᱦᱚᱸ ᱵᱟᱹᱧ ᱫᱟᱲᱮᱭᱟᱫᱼᱟ᱾ ᱱᱚᱣᱟ ᱴᱟᱭᱟᱨ ᱜᱮ ᱤᱧᱟᱹᱜ ᱵᱟᱨᱟᱵᱟᱨᱤ ᱦᱤᱡᱩᱜ ᱠᱟᱱᱟ, ᱟᱨ ᱱᱚᱣᱟ ᱢᱟ ᱟᱨᱦᱚᱸ ᱩᱥᱩᱞ ᱜᱮ ᱛᱟᱦᱮᱸ ᱞᱮᱱᱟ ᱛᱟᱦᱮᱸᱫ᱾ ᱞᱮᱠᱤᱱ ᱦᱚᱲ ᱠᱚᱫᱚ ᱫᱮᱡᱚᱜ ᱠᱟᱱ ᱜᱮᱭᱟ ᱠᱚ ᱛᱟᱦᱮᱸᱫ᱾ ᱢᱤᱱᱩ ᱜᱮ ᱢᱮᱛᱟᱭ ᱠᱟᱹᱱᱟᱹᱧ, "ᱫᱩ ᱫᱮᱡᱚᱜ ᱢᱮ, ᱵᱟᱠᱷᱟᱡ ᱟᱹᱞᱤᱧ ᱦᱚᱨᱚᱜ ᱟᱠᱟᱱᱟᱞᱤᱧ ᱥᱩᱴ, ᱟᱨ ᱱᱚᱣᱟ ᱩᱱᱟᱹᱜ ᱪᱮᱛᱟᱱ ᱞᱟᱯᱷᱟ ᱦᱩᱭ ᱠᱟᱛᱮ ᱦᱩᱱᱟᱹᱝ ᱫᱮᱡ ᱠᱚᱜᱼᱟᱢ᱾" ᱮᱱᱠᱷᱟᱱ ᱫᱚ ᱛᱟᱭᱱᱚᱢ ᱵᱟᱹᱞᱤᱧ ᱫᱮᱡ ᱞᱮᱱᱟ᱾ ᱱᱩᱠᱩ ᱜᱤᱫᱽᱨᱟᱹ ᱠᱚ ᱧᱮᱞ ᱠᱚᱯᱮ, ᱟᱨ ᱤᱧ ᱟᱭᱳ ᱵᱟᱵᱟ ᱫᱚᱢ ᱦᱚᱵᱚᱨ ᱠᱷᱟᱹᱲ ᱮᱫ ᱠᱚᱣᱟ ᱠᱚ ᱚᱸᱰᱮ ᱜᱟᱹᱰᱤ ᱨᱮ᱾ ᱱᱚᱣᱟ ᱤᱱᱰᱤᱭᱟᱱ ᱟᱨᱢᱤ ᱥᱮ ᱤᱧ ᱞᱟᱹᱜᱤᱫ ᱫᱚ ᱤᱢᱳᱥᱚᱱ ᱠᱟᱱᱟ᱾ ᱯᱟᱛᱟ ᱱᱤ ᱵᱟᱵᱟ ᱢᱤᱞᱤᱴᱟᱨᱤ ᱨᱮ ᱛᱟᱦᱮᱸ ᱠᱟᱛᱮ ᱤᱧ ᱜᱮ ᱪᱮᱫ ᱞᱟᱹᱜᱤᱫ ᱵᱟᱭ ᱢᱳᱴᱤᱵᱷᱮᱴ ᱞᱮᱫᱤᱧᱟ ᱠᱤ ᱤᱧ ᱦᱚᱸ ᱟᱨᱢᱤ ᱨᱮ ᱪᱟᱞᱟᱜ ᱢᱟᱹᱧ ᱢᱮᱱᱛᱮ᱾ ᱱᱤᱛᱚᱝ ᱫᱩᱲᱩᱵ ᱠᱟᱛᱮᱧ ᱩᱭᱦᱟᱹᱨᱟ ᱪᱮ, ᱮᱱᱠᱷᱟᱱ ᱤᱧ ᱢᱮᱱᱟ ᱤᱧ ᱛᱮ ᱠᱷᱩᱫ ᱛᱮ ᱪᱮᱫ ᱞᱟᱹᱜᱤᱫ ᱵᱟᱭ ᱪᱟᱞᱟᱜ ᱥᱟᱱᱟ ᱞᱮᱫᱤᱧᱟ ᱤᱱᱰᱤᱭᱟᱱ ᱟᱨᱢᱤ ᱨᱮ᱾ ᱱᱤᱛᱚᱝ ᱤᱧ ᱩᱭᱦᱟᱹᱨ ᱠᱷᱟᱱᱤᱧ ᱢᱮᱱᱟ, ᱠᱟᱥ ᱤᱧ ᱦᱩᱱᱟᱹᱝ ᱤᱱᱰᱤᱭᱟᱱ ᱟᱨᱢᱤ ᱡᱚᱭᱮᱱ ᱠᱮᱫ ᱠᱷᱟᱱ ᱫᱚ ᱦᱩᱱᱟᱹᱝ ᱵᱮᱥ ᱠᱚᱜᱼᱟ᱾ ᱵᱟᱠᱤ ᱠᱳᱭ ᱵᱟᱛ ᱱᱟᱦᱤ, ᱤᱧ ᱨᱮᱱ ᱜᱟᱯᱟ ᱢᱮᱭᱟᱝ ᱵᱮᱴᱟ ᱭᱟ ᱵᱮᱴᱤ ᱠᱚ ᱦᱩᱭᱩᱜ ᱠᱷᱟᱱ ᱫᱚ ᱤᱧ ᱰᱮᱯᱷᱤᱱᱮᱴᱞᱤ ᱩᱱᱠᱤᱱ ᱠᱮ ᱤᱱᱰᱤᱭᱟᱱ ᱟᱨᱢᱤ ᱨᱮ ᱪᱟᱞᱟᱜ ᱫᱚ ᱡᱟᱹᱨᱩᱲ ᱢᱳᱴᱤᱵᱷᱮᱴ ᱠᱤᱱᱟᱹᱧ ᱦᱟᱸᱜ᱾ ᱣᱮᱥᱮ ᱤᱱᱰᱤᱭᱟᱱ ᱟᱨᱢᱤ ᱦᱟᱸᱜ ᱥᱟᱶ ᱵᱟᱯᱞᱟ ᱦᱚᱸ ᱤᱧᱟᱹᱜ ᱮᱠᱴᱩ, ᱪᱮᱫ ᱠᱚ ᱢᱮᱱᱟ, ᱥᱚᱯᱱᱟ ᱜᱮ ᱠᱟᱱᱟ᱾ ᱟᱜᱟᱨ ᱚᱱᱠᱟᱱ ᱠᱚ ᱦᱮᱱᱟᱜ ᱠᱚ ᱠᱷᱟᱱ ᱫᱚ ᱯᱞᱤᱡᱽ ᱨᱟᱭᱵᱟᱨᱤᱧ ᱯᱮ, ᱦᱳᱭ ᱪᱮ, ᱠᱳᱭ ᱰᱤᱯᱷᱮᱱᱥ ᱣᱟᱞᱟ ᱯᱮ ᱟᱯᱮ ᱯᱮ ᱴᱷᱤᱠᱟᱹ ᱟᱠᱟᱫ ᱠᱚ ᱠᱷᱟᱱ ᱫᱚ᱾ ᱵᱟᱯᱨᱮ, ᱢᱮᱴᱨᱤᱢᱳᱱᱤᱭᱟᱞ ᱥᱟᱭᱤᱴ ᱵᱮᱱᱟᱣ ᱠᱟᱱᱟ ᱤᱧ ᱤᱭᱩᱴᱤᱭᱩᱵᱽ ᱦᱚᱸ᱾ ᱦᱚᱯᱚᱱ ᱠᱚᱲᱟᱭ ᱢᱮᱱᱟ ᱠᱤ ᱡᱚᱛᱚ ᱠᱚᱲᱟ ᱦᱟᱜ ᱢᱤᱫᱴᱟᱝ ᱠᱩᱠᱢᱩ ᱠᱟᱱᱟ ᱠᱤ ᱩᱱᱠᱩ ᱰᱤᱯᱷᱮᱱᱥ ᱨᱮ ᱪᱟᱞᱟᱜ ᱢᱟᱠᱚ, ᱪᱤᱠᱟᱹ ᱛᱮᱠᱤ ᱟᱡᱟᱜ ᱦᱚᱸ ᱠᱟᱱᱟ᱾ ᱪᱮᱫ ᱟᱯᱮ ᱩᱱᱤ ᱞᱮᱠᱟ ᱚᱱᱠᱟᱱ ᱠᱩᱠᱢᱩ ᱛᱟᱯᱮ ᱦᱮᱱᱟᱜᱼᱟ? ᱛᱚᱵᱮ ᱠᱚᱢᱮᱱᱴ ᱠᱟᱛᱮ ᱞᱟᱹᱭ ᱯᱮ᱾ ᱟᱨ ᱱᱚᱰᱮ ᱧᱮᱞ ᱯᱮ, ᱰᱤᱢᱱᱟ ᱣᱟᱴᱟᱨ ᱥᱯᱳᱨᱴᱥ ᱥᱮᱱᱴᱟᱨ, ᱢᱚᱛᱞᱚᱵ ᱰᱤᱢᱱᱟ ᱨᱮ ᱣᱟᱴᱟᱨ ᱥᱯᱳᱨᱴ ᱦᱩᱭᱩᱜᱼᱟ᱾ ᱤᱧ ᱢᱟ ᱱᱚᱣᱟ ᱵᱟᱰᱟᱭ ᱜᱮ ᱵᱟᱹᱧ ᱵᱟᱰᱟᱭᱟ ᱛᱟᱦᱮᱸᱫ᱾ ᱛᱚ ᱱᱚᱣᱟ ᱧᱮᱞ ᱠᱟᱛᱮ ᱥᱮ ᱤᱧ ᱟᱹᱰᱤ ᱮᱠᱥᱟᱭᱴᱮᱰ ᱜᱮ ᱵᱩᱡᱷᱟᱹᱣ ᱤᱧ ᱛᱟᱦᱮᱸᱫ ᱠᱤ ᱴᱷᱤᱠ ᱤᱧ ᱣᱟᱴᱟᱨ ᱥᱯᱳᱨᱴ ᱠᱚᱨᱟᱣᱟᱹᱧ᱾ ᱟᱨ ᱱᱚᱰᱮ ᱪᱮ ᱴᱨᱮᱠᱤᱝ ᱞᱟᱹᱜᱤᱫ ᱦᱚᱸ ᱢᱤᱫᱴᱟᱝ ᱚᱯᱥᱮᱱ ᱛᱟᱦᱮᱸ ᱞᱮᱱᱟ᱾ ᱟᱨ ᱱᱚᱰᱮ ᱴᱨᱮᱠᱤᱝ ᱨᱮ ᱪᱮᱫ ᱪᱮᱫ ᱥᱟᱢᱟᱱ ᱠᱚ ᱞᱟᱜᱟᱜᱼᱟ, ᱚᱱᱟ ᱠᱚ ᱡᱚᱛᱚ ᱱᱚᱰᱮ ᱫᱚᱦᱚ ᱞᱮᱱᱟ, ᱡᱮᱭᱥᱮ ᱡᱮᱠᱮᱴ ᱠᱚ, ᱡᱮ ᱟᱫᱟᱨ ᱤᱠᱣᱤᱯᱢᱮᱱᱴᱥ ᱠᱚ᱾ ᱟᱭᱳ ᱠᱚ ᱢᱮᱛᱟ ᱫᱤᱧ, ᱤᱧ ᱪᱟᱞᱟᱜ ᱟᱹᱧ ᱠᱮᱭᱟ? ᱟᱭᱳ ᱥᱟᱯᱷ ᱥᱟᱯᱷ ᱢᱟᱱᱟ ᱠᱟᱫᱤᱧᱟ ᱠᱤ no trekking in Mount Everest. ᱟᱨ ᱱᱚᱰᱮ ᱢᱤᱱᱩ ᱧᱮᱞ ᱯᱮ, ᱱᱚᱰᱮ ᱯᱳᱡᱽ ᱦᱟᱛᱟᱣ ᱮᱡ ᱟ ᱢᱟᱣᱩᱱᱴᱮᱱᱤᱭᱟᱨ᱾ ᱟᱨ ᱱᱚᱣᱟ ᱠᱟᱨᱱᱤᱵᱟᱞ ᱨᱮ ᱪᱮ ᱛᱟᱞᱟᱨᱮ ᱮᱠᱫᱚᱢ ᱥᱴᱮᱡᱽ ᱵᱮᱱᱟᱣ ᱞᱟᱜ ᱠᱚ ᱛᱟᱦᱮᱸᱫ, ᱟᱨ ᱚᱸᱰᱮ ᱪᱮ ᱰᱟᱱᱥ ᱠᱚᱢᱯᱤᱴᱤᱥᱚᱱ ᱠᱚ ᱦᱩᱭᱩᱜ ᱠᱟᱱᱟ ᱛᱟᱦᱮᱸᱫ᱾ ᱟᱨ ᱱᱩᱭ ᱠᱩᱲᱤ ᱧᱮᱞᱮ ᱯᱮ ᱛᱤᱱᱟᱹᱜ ᱟᱨ ᱡᱚᱛᱚ ᱠᱷᱚᱱᱟᱜ ᱠᱤᱭᱩᱴ ᱰᱟᱱᱥ ᱪᱮ ᱱᱚᱜᱼᱚ ᱱᱚᱣᱟ ᱥᱠᱩᱞ ᱜᱤᱫᱽᱨᱟᱹ ᱠᱚ ᱠᱟᱴᱯᱩᱛᱞᱤ ᱰᱟᱱᱥ ᱠᱚ ᱠᱚᱨᱟᱣᱮᱫ ᱛᱟᱦᱮᱸᱫ᱾ ᱱᱚᱣᱟ ᱧᱮᱞ ᱯᱮ, ᱤᱛᱱᱟ ᱠᱤᱭᱩᱴᱞᱤ ᱠᱚ ᱤᱧᱟᱹᱜ ᱯᱟᱹᱪᱷᱞᱟᱹ ᱪᱮ ᱱᱚᱜᱼᱚ ᱱᱚᱝᱠᱟ ᱥᱠᱨᱤᱱ ᱞᱟᱜᱟᱣ ᱞᱟᱜᱼᱟ ᱠᱚ ᱛᱟᱦᱮᱸᱫ, ᱚᱱᱟ ᱥᱠᱨᱤᱱ ᱨᱮ ᱱᱤᱛᱚᱝ ᱫᱚ ᱚᱱᱟ ᱰᱟᱱᱥ ᱧᱮᱞ ᱤᱧ ᱱᱚᱰᱮ ᱢᱟ ᱟᱨᱦᱚᱸ ᱠᱞᱤᱭᱟᱨ ᱜᱮ ᱧᱮᱞᱚᱜ ᱠᱟᱱᱟ ᱠᱚ᱾ ᱛᱚ ᱱᱩᱭ ᱜᱤᱫᱽᱨᱟᱹ ᱧᱮᱞᱮ ᱠᱟᱱᱟ ᱯᱮ ᱛᱤᱱᱟᱹᱜ ᱱᱟᱯᱟᱭ ᱥᱚᱢᱵᱚᱞᱯᱩᱨᱤ ᱰᱟᱱᱥ ᱠᱚᱨᱟᱣᱮᱫ ᱛᱟᱦᱮᱸᱫ᱾ ᱱᱚᱰᱮ ᱜᱮ ᱧᱩᱛ ᱪᱟᱵᱟᱭᱮᱱᱟᱞᱤᱧ᱾ ᱢᱤᱨᱩ ᱡᱚᱡᱚᱢ ᱠᱟᱱᱟᱭ᱾ ᱡᱚᱢ ᱠᱟᱛᱮ ᱞᱤᱧ ᱦᱮᱡ ᱟᱠᱟᱱᱟ, ᱮᱱᱨᱮᱦᱚᱸ ᱢᱤᱨᱩ ᱫᱚ ᱨᱮᱸᱜᱮᱡ ᱠᱮᱫᱮᱭᱟ᱾ ᱪᱚᱞᱚ, ᱟᱨᱦᱚᱸ ᱪᱟᱞᱟᱣ ᱵᱚᱱ ᱮᱴᱟᱜ ᱴᱷᱮᱱ᱾ ᱱᱚᱰᱮ ᱢᱤᱫ ᱫᱷᱟᱣ ᱪᱮᱫ ᱞᱮᱠᱟ ᱜᱮ ᱡᱟᱢᱥᱮᱫᱽᱯᱩᱨ ᱚᱞ ᱦᱮᱡ ᱞᱮᱱᱟ ᱛᱟᱦᱮᱸᱫ, ᱛᱚ ᱯᱷᱤᱨ ᱤᱧ ᱦᱮᱡ ᱞᱮᱱ ᱛᱟᱦᱮᱸᱫ ᱞᱩᱠᱷᱤ ᱥᱟᱶ᱾ ᱤᱧ ᱫᱚ P ᱨᱮ ᱟᱨ ᱟᱡ ᱫᱚ S ᱨᱮ ᱛᱤᱸᱜᱩ ᱞᱮᱱᱟ ᱛᱟᱦᱮᱸᱫ᱾ ᱚᱱᱟ ᱩᱭᱦᱟᱹᱨ ᱠᱤ ᱱᱚᱣᱟ ᱡᱟᱭᱜᱟ ᱜᱮ ᱛᱟᱦᱮᱸ ᱞᱮᱱᱟ, ᱢᱟᱱᱮ S ᱟᱨ ᱦᱟᱱᱮ P᱾ ᱟᱨ ᱡᱟᱢᱥᱮᱫᱽᱯᱩᱨ ᱥᱠᱩᱞ ᱚᱯᱷ ᱟᱨᱴᱥ ᱨᱮᱱ ᱜᱤᱫᱽᱨᱟᱹ ᱠᱚ ᱱᱚᱣᱟ ᱰᱨᱚᱭᱤᱝ ᱵᱮᱱᱟᱣ ᱟᱠᱟᱫ ᱠᱚ, ᱰᱨᱚᱭᱤᱝ ᱫᱚ ᱵᱟᱹᱧ ᱢᱮᱱᱟ, ᱯᱮᱱᱴᱤᱝ ᱢᱮᱱᱟᱹᱧ, ᱯᱮᱱᱴᱤᱝ ᱠᱚ ᱵᱮᱱᱟᱣ ᱟᱠᱟᱫ, ᱩᱱᱟᱹᱜ ᱱᱟᱯᱟᱭ ᱯᱮᱱᱴᱤᱝ ᱠᱚ ᱵᱮᱱᱟᱣ ᱟᱠᱟᱫ, ᱵᱟᱹᱠᱤ ᱪᱮᱫ ᱥᱚᱠᱛᱚ ᱠᱚ ᱫᱟᱢ ᱟᱠᱟᱫ ᱛᱟᱦᱮᱱᱟ᱾ ᱚᱱᱟ ᱯᱮᱱᱴᱤᱝ ᱧᱮᱞ ᱯᱮ, ᱱᱚᱣᱟ 7000 ᱨᱩᱯᱤᱭᱟ ᱨᱮᱭᱟᱜ ᱠᱟᱱᱟ᱾ ᱯᱟᱛᱟ ᱱᱤ ᱱᱚᱣᱟ ᱣᱟᱨᱛᱷ ᱤᱴ ᱜᱮᱭᱟ ᱪᱮ ᱵᱟᱝᱟ, ᱞᱮᱠᱤᱱ ᱯᱮᱱᱴᱤᱝ ᱪᱮᱦᱨᱟ ᱧᱮᱞᱚᱜ ᱠᱟᱱᱟ, ᱞᱮᱠᱤᱱ 7000 ᱴᱟᱠᱟ ᱚᱱᱟ ᱞᱟᱹᱜᱤᱫ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱨ ᱚᱸᱰᱮ ᱡᱮ ᱴᱮᱴᱩ ᱦᱚᱸ ᱵᱮᱱᱟᱣ ᱦᱚᱪᱚᱜ ᱠᱟᱱᱟ ᱠᱚ ᱛᱟᱦᱮᱸᱫ, ᱛᱚ ᱤᱧᱤᱧ ᱢᱮᱱᱟ ᱥᱮ ᱤᱧ ᱦᱚᱸ ᱮᱠᱴᱩ ᱯᱷᱮᱫᱟᱨ ᱴᱮᱴᱩ ᱵᱮᱱᱟᱣ ᱦᱚᱪᱚᱭᱟᱹᱧ᱾ ᱠᱟᱹᱡ ᱵᱷᱤᱲ ᱜᱮ ᱛᱟᱦᱮᱸ ᱞᱮᱱᱟ ᱠᱚ ᱛᱟᱦᱮᱸᱫ, ᱛᱚ ᱵᱟᱹᱞᱤᱧ ᱵᱮᱱᱟᱣ ᱦᱚᱪᱚ ᱞᱮᱱᱟ, ᱠᱤᱭᱩᱸᱠᱤ ᱟᱨᱦᱚᱸ ᱧᱩᱛ ᱤᱫᱤᱜ ᱠᱟᱱᱟᱞᱤᱧ ᱛᱟᱦᱮᱸᱫ᱾ ᱩᱱᱤᱭᱟᱜ ᱛᱤ ᱨᱮᱪᱚ ᱵᱮᱱᱟᱣ ᱦᱩᱭᱩᱜᱼᱟ, ᱛᱚᱵᱮ ᱛᱚ ᱤᱧᱮ ᱵᱮᱱᱟᱣᱤᱧᱟ᱾ ᱟᱨ ᱱᱚᱣᱟ ᱫᱚ ᱯᱟᱨᱢᱟᱱᱮᱱᱴ ᱴᱮᱴᱩ ᱫᱚ ᱵᱟᱭ ᱛᱟᱦᱮᱱᱟ ᱠᱟᱱᱟ, ᱱᱚᱣᱟ ᱫᱚ ᱴᱮᱢᱯᱳᱨᱟᱨᱤ ᱴᱮᱴᱩ ᱜᱮ ᱛᱟᱦᱮᱱᱟ, ᱴᱷᱤᱠ ᱜᱮᱭᱟ᱾ ᱵᱟᱴ ᱦᱟᱸ, ᱯᱷᱤᱭᱩᱪᱟᱨ ᱨᱮᱫᱚ ᱤᱧ ᱫᱚ ᱵᱮᱱᱟᱣ ᱥᱟᱱᱟ ᱠᱟᱫᱤᱧᱟ ᱠᱤ ᱴᱮᱴᱩ ᱢᱤᱫᱴᱟᱝ ᱵᱮᱱᱟᱣᱟᱹᱧ᱾ ᱟᱨ ᱵᱟᱥ ᱱᱚᱝᱠᱟ ᱜᱮ ᱛᱟᱦᱮᱸ ᱞᱮᱱᱟ ᱛᱟᱦᱮᱸᱫ ᱟᱹᱞᱤᱧᱟᱜ ᱫᱤᱱ᱾ ᱱᱤᱛᱚᱝ ᱫᱚ ᱟᱹᱞᱤᱧ ᱨᱩᱣᱟᱹᱲ ᱠᱟᱱᱟᱞᱤᱧ, ᱡᱚᱢ ᱠᱮᱜᱼᱟ ᱞᱤᱧ, ᱧᱩ ᱠᱮᱜᱼᱟ ᱞᱤᱧ, ᱟᱨ ᱱᱤᱛᱚᱝ ᱫᱚ ᱨᱩᱣᱟᱹᱲ ᱠᱟᱱᱟᱞᱤᱧ᱾ ᱱᱚᱜᱼᱚᱭ ᱛᱚ ᱱᱚᱰᱮᱱᱟᱜ ᱰᱮᱠᱳᱨᱮᱥᱚᱱ ᱧᱮᱞ ᱯᱮ᱾ ᱵᱟᱥ ᱛᱮᱦᱮᱧᱟᱜ ᱵᱞᱚᱜ ᱨᱮᱫᱚ ᱱᱤᱱᱟᱹᱜ ᱜᱮ ᱛᱟᱦᱮᱸ ᱞᱮᱱᱟ᱾ ᱟᱥᱟᱧ ᱟᱯᱮ ᱠᱩᱥᱤᱭᱟᱜ ᱯᱮ, ᱡᱩᱫᱤ ᱠᱩᱥᱤᱭᱟᱜ ᱠᱷᱟᱱ ᱯᱮ ᱞᱟᱭᱤᱠ ᱛᱟᱨᱟ ᱠᱟᱜ ᱯᱮ᱾ ᱵᱟᱥ ᱱᱚᱣᱟ ᱞᱟᱥᱴ ᱨᱮ ᱠᱮᱥᱟᱨ ᱫᱩᱫᱷ ᱧᱩ ᱠᱮᱜᱼᱟ ᱞᱤᱧ ᱟᱨ ᱞᱤᱧ ᱦᱮᱡ ᱮᱱᱟ ᱚᱲᱟᱜ᱾